ᱛᱤᱨᱮ ᱦᱮᱱ ᱛᱤᱧᱟ ᱥᱟᱦᱤ᱾ ᱛᱟᱯᱮ ᱨᱚᱲ ᱟᱯᱮ ᱥᱮ᱾ ᱦᱮᱸ, ᱥᱟᱜ ᱢᱮ᱾ ᱦᱮᱸ᱾ ᱦᱮᱸ, ᱛᱚ ᱱᱮ ᱥᱟᱜ ᱢᱮ᱾ ᱫᱮ ᱛᱟᱠᱚ᱾ ᱟᱨ ᱛᱚᱣᱟ ᱫᱟᱜ ᱞᱤᱧ ᱵᱮᱱᱟᱣ ᱠᱮᱫᱟ᱾ ᱵᱟᱲᱟᱭ᱾ ᱮ ᱠᱟᱠᱩ, ᱟᱨ ᱪᱮᱛᱟᱱᱚᱜ ᱢᱮ ᱛᱚᱢᱟ᱾ ᱫᱮᱞᱟ, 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 ᱫᱮᱞᱟ᱾ ᱫᱮᱞᱟ, ᱦᱤᱡᱩᱜ ᱢᱮ᱾ ᱦᱤᱡᱩᱜ ᱠᱟᱱ ᱛᱟᱞᱮᱭᱟᱭ ᱟᱞᱮᱨᱮᱱ ᱯᱨᱚᱰᱭᱩᱥᱟᱨ, ᱦᱤᱡᱩᱜ ᱠᱟᱱ ᱛᱟᱞᱮᱭᱟᱭ ᱰᱟᱠᱛᱟᱨ᱾ ᱤᱧ ᱫᱚ ᱠᱮᱢᱨᱟ ᱥᱟᱵ ᱠᱷᱟᱡ ᱜᱮ ᱫᱮᱵᱮᱞᱟ᱾ ᱮ ᱵᱚᱱᱚ, ᱜᱩᱞᱮ ᱢᱟᱞᱟ ᱫᱟᱞ ᱡᱚᱢᱟᱢ᱾ ᱮ ᱯᱟᱭᱮᱞ, ᱞᱮᱵᱫᱟ ᱜᱤᱰᱤ ᱠᱟᱢᱤ ᱦᱟᱱᱛᱮ ᱦᱟᱸᱜ ᱞᱟᱭᱮᱢ ᱠᱟᱹᱱᱟᱹᱧ᱾ ᱠᱚᱴᱟ ᱜᱤᱫᱽᱨᱟᱹ ᱠᱚ ᱢᱮᱱᱟᱜ ᱠᱚᱣᱟ ᱛᱚ, ᱟᱫᱚ ᱩᱱᱠᱩ ᱟᱹᱰᱤ ᱠᱚ ᱜᱩᱞ ᱮᱫᱟ, ᱱᱚᱣᱟ ᱪᱮᱫ ᱩᱱᱠᱩ ᱢᱟ ᱠᱟᱛᱷᱟ ᱜᱮ ᱵᱟᱝ ᱠᱚ ᱵᱩᱡᱟ᱾ ᱱᱩᱭ ᱱᱚᱛᱮ ᱦᱮᱡ ᱮᱱ ᱛᱟᱞᱮ, ᱩᱱᱤ ᱛᱟᱭᱱᱚᱢ ᱥᱮᱫ ᱠᱟᱱᱟᱭ ᱫᱩᱲᱩᱵ ᱠᱟᱱ᱾ ᱡᱚᱦᱟᱨ ᱜᱮ᱾ ᱟᱹᱪᱩᱨᱮ᱾ ᱢᱟ ᱢᱮᱱ ᱢᱮ, ᱡᱟᱦᱟᱱᱟᱜ ᱢᱮᱱ ᱢᱮ ᱢᱟ᱾ ᱢᱟ, ᱛᱮᱦᱮᱧᱟᱜ ᱡᱚᱦᱟᱨ ᱜᱮ ᱜᱟᱛᱮ ᱠᱚ᱾ ᱟᱹᱰᱤ ᱫᱤᱱ ᱯᱚᱨᱮ ᱠᱟᱹᱴᱤᱡ ᱫᱟᱜ ᱮᱫᱟᱭ ᱥᱮ, ᱚᱱᱟ ᱠᱟᱹᱴᱤᱡ ᱰᱤᱥᱴᱟᱵᱚᱜ ᱠᱟᱱᱟ᱾ ᱦᱮᱸ, ᱞᱟᱦᱟᱜ ᱢᱮᱥᱮ, ᱤᱧ ᱫᱚ ᱵᱚᱦᱚᱜ ᱤᱧ ᱜᱮᱫ᱾ ᱠᱟᱛᱮ᱾ ᱢᱟ ᱛᱚ ᱢᱮᱱ ᱢᱮ, ᱢᱚᱡᱽ ᱜᱮ ᱫᱩᱲᱩᱵ ᱠᱟᱱᱟ᱾ ᱪᱟᱹᱞᱩ ᱜᱮᱭᱟ᱾ ᱦᱮᱸ, ᱪᱟᱹᱞᱩ ᱠᱟᱱ, ᱞᱟᱭᱤᱵᱷ ᱪᱟᱞᱟᱜ ᱠᱟᱱᱟ᱾ ᱟᱞᱮ ᱫᱚ ᱪᱟᱹᱞᱩ ᱜᱮ᱾ ᱢᱮᱱᱮᱫ ᱛᱟᱦᱮᱱᱟ᱾ ᱢᱟ, ᱩᱱᱠᱩ ᱞᱟᱹᱭ ᱟᱠᱚ ᱢᱮ, ᱩᱱᱠᱩ ᱧᱮᱞ ᱮᱫᱟ ᱠᱚ, ᱩᱱᱠᱩ ᱞᱟᱹᱭ ᱟᱠᱚ ᱢᱮ ᱢᱟ᱾ ᱛᱷᱤᱨ ᱮᱱᱟᱭ᱾ ᱠᱚᱱᱯᱷᱤᱭᱩᱡᱽ ᱨᱮ ᱢᱮᱱᱟᱭᱟ, ᱪᱮᱫ ᱤᱧ ᱨᱚᱲᱟ, ᱪᱮᱫ ᱵᱟᱝ᱾ ᱞᱚᱦᱚᱫ ᱠᱟᱛᱮ ᱤᱧ ᱦᱮᱡ ᱟᱠᱟᱱᱟ ᱜᱟᱛᱮ ᱠᱚ, ᱚᱱᱟ ᱠᱟᱭᱛᱮ ᱠᱟᱹᱴᱤᱡ ᱜᱩᱸᱡᱟᱹ ᱠᱟᱛᱮᱧ ᱫᱚᱦᱚ ᱦᱚᱴᱚ ᱠᱟᱫᱟ᱾ ᱥᱩᱴᱤᱝ ᱞᱟᱹᱜᱤᱫ ᱞᱮ ᱥᱩᱨ ᱟᱠᱟᱱᱟ ᱛᱚ, ᱫᱟᱜ ᱮᱫᱟᱭ, ᱚᱱᱟ ᱠᱟᱭᱛᱮ ᱱᱚᱜᱼᱚ ᱱᱟ ᱚᱲᱟᱜ ᱨᱮ ᱵᱚᱞᱚ ᱠᱟᱱᱟ ᱪᱩᱯᱪᱟᱯ᱾ ᱟᱞᱚᱯᱮ ᱦᱚᱨᱚᱵᱚᱨᱚᱜ ᱛᱟᱵᱚᱱᱟ, ᱮᱠᱫᱚᱢ ᱵᱷᱤᱰᱤᱭᱳ ᱞᱮ ᱟᱹᱜᱩᱭᱮᱫᱟ ᱱᱟᱣᱟ ᱱᱟᱣᱟ ᱟᱯᱮ ᱞᱟᱹᱜᱤᱫ ᱛᱮ᱾ ᱛᱚ ᱱᱤᱛᱚᱜ ᱚᱱᱟ ᱫᱟᱜ ᱠᱟᱭᱛᱮ ᱱᱚᱰᱮ ᱫᱩᱲᱩᱵ ᱢᱮᱱᱟᱜ ᱞᱮᱭᱟ, ᱡᱚᱛᱚ ᱠᱚ ᱰᱨᱮᱥ ᱯᱷᱨᱮᱥ ᱵᱟᱲᱟ ᱠᱟᱛᱮ᱾ ᱟᱫᱚ ᱫᱟᱜ ᱮ ᱟᱹᱥᱩᱲ ᱠᱟᱫᱟᱭ, ᱱᱤᱛᱚᱜ ᱢᱤᱫ ᱜᱷᱟᱹᱲᱤᱡ ᱥᱩᱴᱤᱝ ᱞᱮ ᱟᱬᱜᱚᱜ ᱞᱟᱹᱜᱤᱫ ᱦᱟᱸᱜ᱾ ᱛᱚ ᱞᱟᱭᱤᱵᱷ ᱫᱚ ᱱᱚᱰᱮ ᱜᱮᱞᱮ ᱪᱟᱵᱟᱭᱮᱫᱟ ᱥᱮ ᱪᱮᱫ? ᱦᱮᱸ, ᱢᱮᱱ ᱢᱮ᱾ ᱦᱮᱸ, ᱛᱚ ᱪᱟᱵᱟᱭᱮᱱᱟ᱾ ᱦᱮᱸ, ᱛᱚ ᱤᱧ ᱢᱮᱱᱟ, ᱟᱯᱮ ᱢᱟ, ᱛᱚ ᱩᱱᱠᱤᱱ ᱫᱚ ᱵᱟᱝᱠᱤᱱ ᱨᱚᱲ ᱠᱟᱫᱟ᱾ ᱢᱟ ᱠᱟᱠᱩ ᱢᱮᱱ ᱢᱮ᱾ ᱢᱩᱪᱟᱹᱫ ᱠᱟᱜ ᱯᱮ᱾ ᱛᱚ ᱢᱟ, ᱢᱮᱱ ᱟᱢ ᱛᱚᱵᱮ ᱥᱮ ᱢᱩᱪᱟᱹᱫ ᱢᱮ᱾ ᱢᱮᱱ ᱢᱮ ᱡᱮ ᱞᱟᱭᱤᱵᱷ ᱫᱚᱞᱮ ᱪᱟᱵᱟᱭᱮᱫᱟ ᱱᱤᱛᱚᱜ ᱫᱚ, ᱟᱹᱥᱩᱲ ᱠᱟᱛᱮ ᱢᱤᱫ ᱠᱟᱹᱴᱤᱡ ᱛᱚ ᱥᱩᱴᱤᱝ ᱞᱮ ᱟᱬᱜᱚᱱ ᱞᱟᱹᱜᱤᱫ ᱥᱚᱨᱴ ᱞᱮ ᱠᱚᱨᱟᱭᱟ᱾ ᱦᱮᱸ ᱛᱚ ᱛᱚᱵᱮ ᱪᱮᱫ, ᱞᱟᱭᱤᱵᱷ ᱫᱚ ᱱᱤᱱᱟᱹᱜ ᱛᱚᱠᱠᱚ ᱜᱮ, ᱟᱨ ᱢᱤᱫ ᱜᱷᱟᱹᱲᱤᱡ ᱫᱟᱜ ᱟᱹᱥᱩᱲ ᱠᱮᱫᱟ ᱥᱮ ᱥᱚᱨᱴ ᱞᱮ ᱵᱮᱱᱟᱣ ᱞᱟᱹᱜᱤᱫ ᱞᱮ ᱢᱚᱱᱮ ᱠᱟᱜᱼᱟ, ᱟᱫᱚ ᱞᱮ ᱵᱮᱱᱟᱣᱟ᱾ ᱛᱚ ᱤᱱᱟᱹᱜ ᱛᱚᱠᱠᱚ ᱜᱮ ᱞᱟᱭᱤᱵᱷ ᱞᱮ ᱠᱚᱨᱟᱣᱮᱜᱼᱟ᱾ ᱛᱚ ᱱᱚᱣᱟ ᱜᱮᱞᱮ ᱱᱮᱦᱚᱨᱚᱜ ᱠᱟᱱᱟ, ᱞᱟᱦᱟ ᱞᱮᱠᱟ ᱵᱷᱤᱰᱤᱭᱳ ᱠᱚ ᱧᱮᱞ ᱛᱟᱵᱚᱱ ᱯᱮ, ᱵᱷᱤᱭᱩᱡᱽ ᱠᱚ ᱵᱟᱝ ᱦᱤᱡᱩᱜ ᱠᱟᱱᱟ, ᱚᱱᱟᱛᱮ ᱟᱞᱮ ᱦᱚᱸ ᱤᱱᱴᱟᱨᱮᱥᱴ ᱵᱟᱞᱮ ᱵᱩᱡᱽ ᱮᱫᱟ᱾ ᱟᱨ ᱤᱧ ᱫᱚ ᱵᱟᱹᱧ ᱨᱚᱲ ᱫᱟᱲᱮᱭᱟᱜ ᱠᱟᱱᱟ᱾ ᱤ ᱵᱟᱵᱟ, ᱟᱨ ᱪᱮᱫ ᱠᱚᱪᱚᱞᱮ ᱢᱮᱱ ᱠᱮᱫᱟ, ᱡᱟᱦᱟᱱᱟᱜ ᱵᱟᱹᱲᱤᱡ ᱠᱚ ᱡᱩᱫᱤ ᱞᱮ ᱢᱮᱱ ᱠᱟᱫᱟ ᱛᱚ, ᱦᱮᱸ᱾ ᱤᱠᱟᱹᱞᱮ ᱟᱨᱚ, ᱦᱮᱸ᱾ ᱢᱟ ᱦᱟᱱᱛᱮ᱾ Finish, finish, finish. ᱚᱠᱟᱴᱷᱮᱡ ᱠᱚ ᱯᱷᱤᱱᱤᱥ? ᱯᱷᱤᱱᱤᱥ ᱞᱟᱛᱟᱨ ᱨᱮ᱾ ᱯᱷᱤᱱᱤᱥ? ᱪᱮᱫ ᱢᱤᱱᱤᱝ ᱯᱷᱤᱱᱤᱥ? ᱯᱷᱤᱱᱤᱥ ᱢᱮᱱᱟᱜᱼᱟ ᱚᱱᱛᱮ ᱫᱚ ᱵᱟᱝ᱾ ᱯᱷᱤᱱᱤᱥ ᱜᱮ ᱚᱞ ᱵᱟᱹᱱᱩᱜ᱾ ᱛᱚ ᱢᱟ ᱮᱱᱠᱷᱟᱱ ᱦᱟᱸᱜ ᱮᱠᱮᱵᱟᱨᱮ ᱵᱷᱤᱰᱤᱭᱳ ᱧᱮᱞ ᱛᱟᱵᱚᱱ ᱯᱮ᱾ ᱪᱮᱫ ᱠᱚᱪᱚᱝ ᱵᱚᱱ ᱵᱟᱝ ᱠᱷᱮᱲ ᱠᱮᱫᱟ᱾ ᱮᱱᱟ ᱫᱟᱜ ᱮᱫᱟ, ᱞᱚᱦᱚᱫᱚᱜ ᱠᱟᱱᱟ᱾ ᱞᱚᱦᱚᱫᱚᱜ ᱠᱟᱱᱟ᱾ ᱟᱞᱚ ᱵᱚᱱ ᱡᱚᱢ ᱠᱚ ᱮᱢᱟᱜ ᱢᱮᱭᱟ ᱦᱟᱸᱜ᱾ ᱟᱨ ᱟᱢ ᱟᱱᱰᱨᱟ ᱦᱟᱸᱜ ᱴᱷᱤᱠ ᱵᱟᱹᱲᱤᱡ ᱞᱮᱠᱟ᱾ ᱛᱤᱱᱟᱹᱜ ᱜᱷᱟᱹᱲᱤᱡ ᱪᱟᱞᱟᱣ ᱮᱱᱟ? ᱚᱱᱟ ᱫᱚ ᱜᱮᱫ ᱠᱟᱱᱟ᱾ ᱚᱱᱟ ᱫᱚ ᱚᱠᱚᱭ? ᱚᱠᱚᱭᱴᱟᱜ ᱫᱟᱵᱟᱭ ᱢᱮ ᱠᱟᱠᱩ᱾ ᱱᱩᱭ ᱫᱚ᱾ ᱪᱮᱫ ᱠᱟᱱᱟ ᱱᱚᱣᱟ? ᱱᱚᱣᱟ? ᱚᱱᱟ ᱠᱷᱚᱱᱤᱧ ᱩᱰᱩᱠ ᱞᱮᱫᱟ᱾ ᱚᱠᱟ ᱠᱷᱚᱱ? ᱪᱮᱫ ᱪᱚᱝ ᱠᱟᱱᱟ? ᱪᱮᱫ ᱠᱷᱚᱱᱮᱢ ᱩᱰᱩᱠ ᱠᱮᱫᱟ? ᱯᱞᱟᱥᱴᱤᱠ ᱨᱮ ᱛᱟᱦᱮᱸ ᱠᱟᱱᱟ᱾ ᱚᱠᱟ ᱯᱞᱟᱥᱴᱤᱠ? ᱚᱠᱟ ᱯᱞᱟᱥᱴᱤᱠ? ᱚᱠᱟ ᱚᱱᱟ ᱟᱢ ᱜᱚᱜᱚᱣᱟᱜ ᱛᱷᱤᱞᱤ ᱨᱮ? ᱚᱱᱟ ᱫᱚ ᱨᱟᱱ ᱠᱟᱱᱟ ᱯᱟᱪᱷᱮ᱾ ᱛᱚ ᱫᱤᱫᱤ ᱤᱫᱤ ᱠᱟᱛᱮ ᱢᱮ᱾ ᱚᱱᱠᱟ ᱞᱮᱠᱟᱛᱮ ᱟᱹᱪᱩᱨ ᱢᱮ ᱫᱩ᱾ ᱱᱚᱰᱮ᱾ ᱧᱩᱨᱩᱜᱼᱟ, ᱦᱟᱱᱟ ᱛᱮ ᱪᱟᱞᱟᱜ ᱢᱮ᱾